ᱦᱩᱞ ᱡᱚᱦᱟᱨ᱾ ᱫᱤᱥᱚᱢ ᱡᱟᱠᱟᱛ ᱟᱨ ᱡᱷᱟᱲᱠᱷᱚᱸᱰ ᱡᱟᱠᱟᱛ ᱨᱤᱱ ᱟᱹᱫᱤᱢ ᱢᱟᱱᱣᱟ ᱠᱚ, ᱛᱮᱦᱮᱧ ᱱᱚᱣᱟ ᱵᱷᱤᱰᱤᱭᱳ ᱢᱟᱫᱽᱫᱷᱚᱢ ᱛᱮ ᱤᱧᱤᱧ ᱵᱟᱲᱟᱭ ᱦᱚᱪᱚᱭᱮᱫ ᱵᱚᱱᱟ, 1 ᱛᱟᱹᱨᱤᱠᱷ, ᱡᱟᱦᱟᱸ ᱫᱚ ᱜᱟᱯᱟ ᱠᱟᱱᱟ, 1 ᱛᱟᱹᱨᱤᱠᱷ ᱦᱤᱞᱳᱜ ᱨᱟᱸᱪᱤ ᱨᱮ, ᱢᱟᱱᱮ ᱨᱟᱡᱽᱜᱟᱲ ᱨᱮ, ᱨᱟᱸᱪᱤ, ᱡᱟᱦᱟᱸ ᱫᱚ ᱡᱷᱟᱲᱠᱷᱚᱸᱰ ᱨᱮᱱᱟᱜ ᱨᱟᱡᱽᱫᱷᱟᱱᱤ ᱠᱟᱱᱟ, ᱨᱟᱡᱽᱫᱷᱟᱱᱤ ᱨᱮ ᱟᱢᱟᱨ ᱥᱟᱦᱤᱫ ᱵᱩᱫᱷᱩ ᱵᱷᱟᱜᱚᱛ ᱡᱟᱦᱟᱸ ᱵᱷᱚᱵᱚᱱ ᱢᱮᱱᱟᱜᱼᱟ, ᱵᱟᱠᱷᱩᱞ ᱢᱮᱱᱟᱜᱼᱟ, ᱠᱞᱟᱵᱽ ᱢᱮᱱᱟᱜᱼᱟ ᱦᱚᱨᱢᱩ ᱨᱮ, ᱚᱸᱰᱮ ᱢᱤᱫ ᱫᱤᱱᱟᱜ ᱫᱩᱯᱲᱩᱵ ᱫᱚᱦᱚ ᱟᱠᱟᱱᱟ ᱯᱩᱨᱟᱹ ᱡᱷᱟᱲᱠᱷᱚᱸᱰ ᱡᱟᱠᱟᱛ ᱨᱤᱱ ᱢᱟᱱᱣᱟ ᱠᱚ ᱥᱟᱶ, ᱟᱹᱫᱤᱢ ᱠᱚ ᱥᱟᱶ, ᱡᱟᱦᱟᱸᱭ ᱠᱚᱠᱚ ᱚᱞ ᱪᱤᱠᱤ ᱠᱚ ᱫᱩᱞᱟᱹᱲᱟᱜ ᱠᱟᱱᱟ, ᱡᱟᱦᱟᱸᱭ ᱠᱚ ᱚᱞ ᱪᱤᱠᱤ ᱛᱮ ᱠᱮᱡᱤ ᱠᱷᱚᱱ ᱯᱤᱡᱤ ᱦᱟᱹᱵᱤᱡ ᱯᱟᱲᱦᱟᱣ ᱪᱟᱞᱟᱜ ᱢᱟ, ᱚᱞ ᱪᱤᱠᱤ ᱛᱮ ᱠᱤᱛᱟᱹᱵ ᱪᱷᱟᱯᱟᱜ ᱢᱟ, ᱚᱞ ᱪᱤᱠᱤ ᱨᱟᱡᱽ ᱵᱷᱟᱥᱟ ᱥᱟᱶᱛᱮ ᱡᱟᱦᱟᱸ ᱥᱟᱱᱛᱷᱟᱞᱤ ᱨᱟᱡᱽ ᱵᱷᱟᱥᱟ ᱨᱮᱱᱟᱝ ᱰᱤᱢᱟᱱᱰ ᱦᱩᱭᱩᱜ ᱠᱟᱱᱟ, ᱱᱚᱣᱟ ᱦᱩᱭᱩᱜ ᱢᱟ, ᱚᱯᱷᱤᱥᱤᱭᱟᱞ ᱞᱮᱝᱜᱩᱭᱮᱡᱽ ᱨᱮ ᱚᱞ ᱪᱤᱠᱤ ᱚᱯᱷᱤᱥᱤᱭᱟᱞ ᱞᱮᱝᱜᱩᱭᱮᱡᱽ ᱨᱮᱠᱚ ᱟᱹᱜᱩᱭ ᱢᱟ, ᱟᱨ ᱯᱩᱨᱟᱹ ᱡᱷᱟᱲᱠᱷᱚᱸᱰ ᱯᱚᱱᱚᱛ ᱨᱮ ᱟᱹᱫᱤᱢ ᱠᱚᱣᱟᱜ ᱞᱟᱦᱟᱱᱛᱤ ᱞᱟᱹᱜᱤᱫ ᱥᱚᱨᱠᱟᱨᱟᱜ ᱪᱤᱱᱛᱟᱹ ᱵᱷᱟᱵᱽᱱᱟ ᱦᱩᱭᱩᱜ ᱢᱟ, ᱡᱟᱦᱟᱸ ᱫᱚ ᱱᱤᱛᱚᱜ ᱦᱟᱹᱵᱤᱡ ᱵᱟᱝ ᱦᱩᱭ ᱟᱠᱟᱱᱟ᱾ ᱯᱟᱞᱮᱫ ᱥᱚᱝ ᱥᱚᱨᱠᱟᱨ ᱚᱱᱠᱟ ᱵᱟᱵᱚᱱ ᱵᱚᱛᱚᱨ ᱦᱚᱪᱚ ᱟᱠᱟᱫᱮᱭᱟ ᱥᱮ ᱚᱱᱠᱟ ᱟᱵᱚ ᱩᱱᱤ ᱴᱷᱮᱱ ᱫᱟᱹᱵᱤ ᱵᱟᱵᱚᱱ ᱫᱚᱦᱚ ᱫᱟᱲᱮ ᱟᱠᱟᱫᱼᱟ᱾ ᱚᱱᱟ ᱠᱷᱟᱹᱛᱤᱨ ᱜᱮ ᱡᱮᱛᱮ ᱦᱚᱲ ᱴᱷᱮᱱ ᱛᱮᱦᱮᱧ ᱫᱚ ᱟᱹᱞᱤᱧᱟᱜ ᱵᱤᱥᱮᱥ ᱠᱟᱛᱮ ᱱᱮᱦᱚᱨ, ᱟᱹᱰᱤ ᱫᱤᱱ ᱯᱚᱨᱮ ᱟᱯᱮ ᱥᱟᱶ ᱯᱷᱮᱥᱵᱩᱠ ᱞᱟᱭᱤᱵᱷ ᱛᱮᱞᱤᱧ ᱧᱮᱯᱮᱞ ᱠᱟᱱᱟᱞᱤᱧ, ᱨᱚᱯᱚᱲ ᱠᱟᱱᱟᱞᱤᱧ᱾ ᱚᱱᱟ ᱠᱷᱟᱹᱛᱤᱨ ᱵᱤᱥᱮᱥ ᱠᱟᱛᱮ ᱟᱯᱮ ᱴᱷᱮᱱ ᱱᱮᱦᱚᱨ ᱛᱟᱦᱮᱱᱟ, ᱱᱚᱣᱟ ᱵᱷᱤᱰᱤᱭᱳ ᱰᱷᱮᱨ ᱠᱷᱚᱱ ᱰᱷᱮᱨ ᱦᱚᱲ ᱴᱷᱮᱱ ᱵᱷᱮᱡᱟᱭ ᱢᱟ᱾ ᱟᱨ ᱡᱟᱦᱟᱸᱭ ᱠᱚ ᱡᱩᱫᱤ ᱥᱟᱺᱜᱤᱧ ᱨᱮ ᱢᱮᱱᱟᱜ ᱵᱚᱱᱟ, ᱫᱤᱥᱚᱢ ᱯᱟᱨᱚᱢ ᱫᱤᱥᱚᱢ ᱨᱮ ᱢᱮᱱᱟᱜ ᱵᱚᱱᱟ, ᱮᱱᱠᱷᱟᱱ ᱢᱟ ᱚᱱᱮ ᱟᱵᱚ ᱫᱚ ᱢᱟᱲᱟᱝ ᱠᱷᱚᱱ ᱵᱚᱱ ᱢᱮᱱ ᱟᱠᱟᱫ, ᱯᱮᱭᱟ ᱫᱟᱲᱮ ᱞᱮᱠᱟᱛᱮ ᱥᱚᱢᱟᱡᱽ ᱜᱚᱲᱚ ᱵᱚᱱ ᱮᱢᱟᱭᱟ᱾ ᱯᱨᱚᱛᱷᱚᱢ ᱫᱟᱲᱮ ᱫᱚ ᱦᱩᱭᱩᱜ ᱠᱟᱱᱟ ᱦᱚᱲᱢᱚ ᱫᱟᱲᱮ᱾ ᱡᱟᱦᱟᱸ ᱨᱮ ᱞᱟᱹᱠᱛᱤ ᱯᱟᱲᱟᱜᱼᱟ, ᱚᱸᱰᱮ ᱱᱤᱡᱮᱨᱟᱜ ᱦᱚᱲᱢᱚ ᱤᱫᱤ ᱠᱟᱛᱮ ᱵᱚᱱ ᱥᱮᱱᱚᱜᱼᱟ ᱟᱨ ᱚᱸᱰᱮ ᱟᱵᱚᱣᱟᱜ ᱦᱚᱲᱢᱚ ᱫᱟᱲᱮ ᱵᱚᱱ ᱫᱮᱠᱷᱟᱣᱟ᱾ ᱫᱚᱥᱟᱨ ᱫᱟᱲᱮ ᱫᱚ ᱦᱩᱭᱩᱜ ᱠᱟᱱᱟ ᱠᱟᱹᱣᱰᱤ ᱢᱩᱨᱟᱹᱭ ᱫᱟᱲᱮ᱾ ᱡᱟᱦᱟᱸ ᱨᱮᱜᱮ ᱟᱵᱚᱨᱤᱱ ᱦᱚᱲ ᱠᱚ ᱟᱱᱫᱳᱞᱚᱱᱟ, ᱟᱵᱚᱨᱤᱱ ᱦᱚᱲ ᱠᱚ ᱥᱚᱢᱟᱡᱽ ᱞᱟᱹᱜᱤᱫ, ᱥᱟᱶᱛᱟ ᱞᱟᱹᱜᱤᱫ ᱱᱟᱯᱟᱭᱟᱜ ᱦᱩᱫᱤᱥ ᱜᱚᱲᱚ ᱥᱚᱦᱚᱫ ᱵᱚᱱ ᱮᱢᱚᱜᱼᱟ᱾ ᱟᱨ ᱛᱮᱥᱟᱨ ᱫᱟᱲᱮ ᱫᱚ ᱦᱩᱭᱩᱜ ᱠᱟᱱᱟ ᱵᱩᱫᱷᱤ ᱫᱟᱲᱮ, ᱜᱮᱭᱟᱱ ᱫᱟᱲᱮ, ᱟᱵᱚᱣᱟᱜ ᱡᱟᱦᱟᱸ ᱮᱠᱥᱯᱤᱨᱤᱭᱮᱱᱥ ᱢᱮᱱᱟᱜᱼᱟ, ᱱᱚᱞᱮᱡᱽ ᱢᱮᱱᱟᱜᱼᱟ, ᱚᱱᱟ ᱫᱟᱲᱮ ᱵᱚᱱ ᱮᱢᱚᱜᱼᱟ᱾ ᱟᱨ ᱱᱚᱣᱟ ᱫᱟᱲᱮ ᱮᱢ ᱠᱟᱛᱮ ᱡᱷᱟᱲᱠᱷᱚᱸᱰ ᱯᱚᱱᱚᱛ ᱨᱮ ᱡᱟᱦᱟᱸ ᱚᱞ ᱪᱤᱠᱤ ᱛᱮ ᱱᱤᱛᱚᱜ ᱦᱟᱹᱵᱤᱡ ᱚᱞᱚᱜ ᱯᱟᱲᱦᱟᱜ ᱵᱟᱝ ᱦᱩᱭᱩᱜ ᱠᱟᱱᱟ, ᱥᱚᱨᱠᱟᱨ ᱱᱤᱛᱚᱜ ᱦᱟᱹᱵᱤᱡ ᱱᱚᱝᱠᱟᱱᱟᱜ ᱠᱟᱹᱱᱩᱱ ᱠᱚ, ᱱᱤᱛᱤ ᱠᱚ, ᱱᱤᱭᱚᱢ ᱠᱚ ᱵᱟᱭ ᱵᱮᱱᱟᱣ ᱟᱠᱟᱫᱼᱟ, ᱡᱟᱦᱟᱸᱛᱮ ᱚᱞᱚᱜ ᱯᱟᱲᱦᱟᱜ ᱞᱟᱹᱜᱤᱫ ᱠᱮᱡᱤ ᱠᱷᱚᱱ ᱯᱤᱡᱤ ᱦᱟᱹᱵᱤᱡ ᱥᱚᱨᱠᱟᱨᱤ ᱠᱤᱛᱟᱹᱵ ᱪᱷᱟᱯᱟᱜᱼᱟ ᱟᱨ ᱚᱱᱟ ᱠᱤᱛᱟᱹᱵ ᱛᱮ ᱦᱚᱲ ᱠᱚ ᱯᱟᱲᱦᱟᱜᱼᱟ᱾ ᱚᱱᱟ ᱫᱟᱹᱵᱤ ᱞᱟᱹᱜᱤᱫ ᱜᱮ ᱥᱟᱶᱛᱮ ᱥᱟᱱᱛᱷᱟᱞᱤ ᱨᱟᱡᱽ ᱵᱷᱟᱥᱟ ᱦᱩᱭᱩᱜ ᱢᱟ, ᱯᱨᱚᱛᱷᱚᱢ ᱨᱟᱡᱽ ᱵᱷᱟᱥᱟ ᱦᱩᱭᱩᱜ ᱢᱟ, ᱚᱞ ᱪᱤᱠᱤ ᱞᱤᱯᱤ ᱯᱨᱚᱛᱷᱚᱢ ᱞᱤᱯᱤ ᱦᱩᱭᱩᱜ ᱢᱟ, ᱚᱯᱷᱤᱥᱤᱭᱟᱞ ᱞᱮᱝᱜᱩᱭᱮᱡᱽ ᱦᱩᱭᱩᱜ ᱢᱟ ᱡᱷᱟᱲᱠᱷᱚᱸᱰ ᱨᱮ᱾ ᱠᱤᱪᱷᱩ ᱜᱟᱱ ᱯᱨᱚᱭᱟᱥ ᱫᱚ ᱦᱩᱭᱩᱜ ᱠᱟᱱᱟ ᱜᱚᱨᱢᱮᱱᱴᱟᱜ, ᱢᱮᱱᱠᱷᱟᱱ ᱚᱱᱟ ᱠᱟᱹᱱᱩᱱ ᱛᱮ ᱱᱤᱛᱤ ᱟᱫᱷᱟᱨ ᱛᱮ ᱵᱟᱝ ᱦᱩᱭᱩᱜ ᱠᱟᱱᱟ, ᱥᱟᱶᱛᱮ ᱥᱛᱷᱟᱱᱤᱭᱚ ᱱᱤᱛᱤ, ᱱᱤᱭᱳᱡᱚᱱ ᱱᱤᱛᱤ ᱠᱚ ᱵᱟᱝ ᱦᱩᱭᱩᱜ ᱠᱟᱱᱟ, ᱱᱚᱣᱟ ᱞᱟᱹᱜᱤᱫ ᱜᱮ ᱢᱤᱫ ᱵᱤᱪᱟᱹᱨ ᱥᱟᱯᱲᱟᱣ ᱟᱠᱟᱱᱟ᱾ ᱟᱹᱫᱤᱵᱟᱹᱥᱤ ᱯᱟᱨᱚᱢᱯᱚᱨᱤᱠ ᱥᱣᱟᱥᱟᱥᱚᱱ ᱵᱮᱵᱚᱥᱛᱷᱟ ᱯᱟᱦᱴᱟ ᱥᱮᱫ ᱠᱷᱚᱱ ᱥᱟᱱᱟᱢ ᱠᱚ ᱱᱮᱣᱛᱟᱭᱮᱫ ᱵᱚᱱᱟ, ᱥᱟᱱᱟᱢ ᱠᱚ ᱫᱩ ᱫᱮᱞᱟᱭᱮᱫ ᱵᱚᱱᱟ, ᱫᱮᱞᱟ 1 ᱛᱟᱹᱨᱤᱠᱷ ᱨᱟᱸᱪᱤ ᱵᱚᱱ ᱥᱮᱴᱮᱨᱚᱜᱼᱟ᱾ ᱨᱟᱸᱪᱤ ᱦᱟᱨᱢᱩ ᱨᱮ ᱡᱟᱦᱟᱸ ᱚᱢᱚᱨ ᱥᱟᱹᱦᱤᱫ ᱵᱤᱨ ᱵᱩᱫᱷᱩ ᱵᱷᱚᱜᱚᱛ ᱵᱷᱚᱵᱚᱱ ᱢᱮᱱᱟᱜᱼᱟ, ᱚᱱᱟ ᱵᱷᱚᱵᱚᱱ ᱨᱮ ᱥᱮᱴᱮᱨ ᱠᱟᱛᱮᱫ ᱟᱵᱚᱣᱟᱜ ᱫᱟᱹᱵᱤ ᱵᱚᱱ ᱡᱷᱟᱞᱠᱟᱣᱟ, ᱟᱵᱚᱣᱟᱜ ᱫᱟᱹᱵᱤ ᱵᱚᱱ ᱫᱮᱠᱷᱟᱣᱟ᱾ ᱵᱟᱠᱚ ᱢᱮᱱᱟ, ᱨᱟᱡᱽᱫᱷᱟᱱᱤ ᱨᱮᱫᱚ ᱦᱩᱰᱤᱧ ᱦᱩᱰᱤᱧ ᱡᱤᱱᱤᱥ ᱦᱚᱸ ᱢᱟᱨᱟᱝ ᱧᱮᱞᱚᱜᱼᱟ᱾ ᱯᱟᱞᱮᱫ ᱪᱚᱝ ᱦᱟᱸᱰᱮ ᱱᱟᱰᱮ ᱜᱚᱴᱟ ᱜᱮᱵᱚᱱ ᱟᱱᱫᱳᱞᱚᱱᱮᱜᱼᱟ, ᱟᱵᱚ ᱯᱟᱹᱨᱥᱤ ᱞᱟᱹᱜᱤᱫ ᱜᱚᱴᱟ ᱜᱮᱵᱚᱱ ᱟᱱᱫᱳᱞᱚᱱᱮᱜᱼᱟ, ᱟᱵᱚ ᱡᱷᱟᱲᱠᱷᱚᱸᱰ ᱯᱚᱱᱚᱛ ᱨᱮ ᱚᱞᱪᱤᱠᱤ ᱛᱮ ᱯᱟᱲᱦᱟᱜ, ᱚᱞᱚᱜ ᱯᱟᱲᱦᱟᱣ ᱦᱩᱭᱩᱜ ᱞᱟᱹᱜᱤᱫ ᱜᱚᱴᱟ ᱜᱮᱵᱚᱱ ᱟᱱᱫᱳᱞᱚᱱᱮᱜᱼᱟ᱾ ᱢᱮᱱᱠᱷᱟᱱ ᱱᱤᱛᱚᱜ ᱫᱚ ᱨᱟᱸᱪᱤ ᱨᱮ ᱥᱮᱴᱮᱨ ᱠᱟᱛᱮ ᱚᱸᱰᱮ ᱠᱷᱚᱱ ᱟᱵᱚ ᱟᱱᱫᱳᱞᱚᱱ ᱦᱩᱭᱩᱜᱼᱟ᱾ ᱟᱨ ᱚᱸᱰᱮ ᱠᱷᱚᱱ ᱡᱟᱦᱟᱸ ᱱᱤᱛᱚᱜ ᱵᱚᱨᱛᱚᱢᱟᱱ ᱥᱚᱨᱠᱟᱨ ᱢᱮᱱᱟᱭᱟ, ᱡᱷᱟᱲᱠᱷᱚᱸᱰ ᱢᱩᱠᱛᱤ ᱢᱳᱨᱪᱟ ᱟᱨ ᱠᱚᱝᱜᱨᱮᱥ ᱨᱤᱱᱤᱡ, ᱱᱩᱠᱩ ᱦᱚᱸ ᱡᱮᱢᱚᱱ ᱠᱚ ᱪᱮᱛᱟᱜ ᱢᱟ᱾ ᱡᱩᱫᱤ ᱵᱟᱝ ᱠᱚ ᱞᱟᱹᱜᱩ ᱟᱠᱟ ᱠᱮᱡᱤ ᱠᱷᱚᱱ ᱯᱤᱡᱤ ᱦᱟᱹᱵᱤᱡ ᱚᱞᱪᱤᱠᱤ ᱛᱮ ᱯᱟᱲᱦᱟᱣ, ᱥᱟᱱᱛᱟᱲᱤ ᱵᱷᱟᱥᱟ ᱨᱟᱡᱽ ᱵᱷᱟᱥᱟ ᱵᱟᱝ ᱠᱚ ᱞᱟᱹᱜᱩ ᱟᱠᱟ, ᱟᱨ ᱵᱟᱝ ᱥᱟᱱᱛᱟᱞᱤ ᱥᱟᱦᱤᱛᱭᱚ ᱮᱠᱟᱰᱮᱢᱤ ᱵᱟᱠᱚ ᱵᱮᱱᱟᱣ ᱟᱠᱟ, ᱭᱟ ᱥᱟᱱᱛᱟᱞᱤ ᱮᱠᱟᱰᱮᱢᱤ ᱵᱟᱠᱚ ᱵᱮᱱᱟᱣ ᱟᱠᱟ, ᱥᱮ ᱟᱨᱦᱚᱸ ᱟᱹᱫᱤᱢ ᱠᱚᱣᱟᱜ ᱡᱟᱦᱟᱸ ᱡᱚᱱᱡᱟᱹᱛᱤ ᱠᱚᱣᱟᱜ ᱱᱚᱰᱮ ᱨᱮᱱ ᱵᱷᱟᱥᱟ ᱥᱚᱝᱥᱠᱨᱤᱛᱤ ᱢᱮᱱᱟᱜᱼᱟ, ᱱᱚᱣᱟ ᱵᱟᱧᱪᱟᱣ ᱨᱮᱱᱟᱜ ᱡᱩᱫᱤ ᱱᱤᱭᱚᱢ ᱠᱟᱹᱱᱩᱱ ᱵᱟᱠᱚ ᱵᱮᱱᱟᱣᱟ, ᱮᱱᱠᱷᱟᱱ ᱱᱩᱠᱩ ᱥᱟᱶ ᱫᱚ ᱫᱩᱲᱩᱵ ᱧᱟᱯᱟᱢ ᱠᱟᱛᱮᱫ ᱵᱚᱱ ᱫᱤᱥᱟᱹ ᱦᱩᱫᱤᱥ ᱟᱠᱚᱣᱟ᱾ ᱟᱨ ᱵᱟᱠᱷᱟᱱ ᱦᱤᱡᱩᱜᱟᱜ ᱪᱩᱱᱟᱹᱣ ᱨᱮᱫᱚ ᱱᱩᱠᱩ ᱫᱚ ᱟᱹᱰᱤ ᱵᱮᱥ ᱴᱷᱤᱠ ᱱᱚᱣᱟ ᱨᱮᱱᱟᱜ ᱯᱚᱨᱤᱱᱟᱢ ᱫᱚᱠᱚ ᱧᱟᱢᱟ᱾ ᱚᱱᱟ ᱫᱚ ᱡᱮᱛᱮ ᱜᱚᱴᱟ ᱡᱮᱜᱮᱛ ᱱᱚᱣᱟ ᱡᱷᱟᱲᱠᱷᱚᱸᱰ ᱡᱟᱠᱟᱛ ᱨᱮ ᱧᱮᱞᱚᱜ ᱠᱟᱱᱟ᱾ ᱛᱚ ᱢᱟ ᱟᱹᱞᱤᱧ ᱫᱚ ᱱᱤᱭᱟᱹ ᱜᱮ, ᱱᱚᱣᱟ ᱵᱷᱤᱰᱤᱭᱳ ᱵᱮᱱᱟᱣ ᱨᱮᱱᱟᱜ ᱫᱚ ᱵᱟᱥ ᱱᱤᱭᱟᱹ ᱜᱮ ᱢᱚᱛᱞᱚᱵ ᱢᱮᱱᱟᱜᱼᱟ ᱠᱤ ᱢᱟ ᱜᱟᱯᱟ ᱵᱚᱱ ᱥᱮᱴᱮᱨᱚᱜ ᱢᱟ 1 ᱡᱩᱱ 2023, ᱡᱟᱦᱟᱸ ᱫᱚ ᱜᱩᱨᱩᱵᱟᱨ ᱫᱤᱱ ᱯᱟᱲᱟᱜ ᱠᱟᱱᱟ, ᱜᱟᱯᱟ ᱦᱟᱜ ᱫᱤᱱ᱾ ᱟᱨ 11 ᱵᱟᱡᱮ ᱛᱮ ᱡᱮᱛᱮ ᱦᱚᱲ ᱨᱟᱸᱪᱤ ᱵᱚᱱ ᱥᱮᱴᱮᱨᱚᱜ ᱢᱟ, ᱵᱩᱫᱷᱩ ᱵᱷᱚᱜᱚᱛ ᱵᱷᱚᱵᱚᱱ ᱡᱟᱦᱟᱸ ᱢᱮᱱᱟᱜᱼᱟ ᱦᱟᱨᱢᱩ ᱨᱮ, ᱡᱮᱛᱮ ᱦᱚᱲ ᱥᱮᱴᱮᱨᱚᱜ ᱯᱮ᱾ ᱟᱨ ᱱᱤᱭᱟᱹ ᱜᱮ ᱟᱹᱞᱤᱧᱟᱜ ᱱᱮᱦᱚᱨ ᱢᱮᱱᱟᱜᱼᱟ ᱥᱟᱱᱟᱢ ᱠᱚ, ᱟᱨ ᱜᱚᱲᱚ ᱥᱚᱦᱚᱫ, ᱥᱟᱶᱛᱮ ᱜᱚᱲᱚ ᱥᱚᱦᱚᱫ ᱱᱤᱦᱟᱹᱛ ᱜᱮᱵᱚᱱ ᱮᱢᱟ᱾ ᱚᱸᱰᱮ ᱫᱚ ᱢᱤᱫ ᱫᱤᱱᱟᱜ ᱠᱟᱨᱭᱚᱠᱨᱚᱢ ᱠᱟᱱᱟ, ᱮᱱᱠᱷᱟᱱ ᱥᱮᱛᱟᱜ ᱠᱷᱚᱱ ᱟᱹᱭᱩᱵ ᱦᱟᱹᱵᱤᱡ ᱵᱚᱱ ᱛᱟᱦᱮᱱᱟ᱾ ᱥᱮᱛᱟᱜ ᱡᱩᱫᱤ ᱡᱚᱢ ᱠᱟᱛᱮᱫ ᱵᱚᱱ ᱦᱤᱡᱩᱜᱼᱟ, ᱮᱱᱠᱷᱟᱱ ᱛᱤᱠᱤᱱ ᱵᱮᱲᱟ ᱦᱟᱜ ᱡᱚᱢ ᱫᱚ, ᱟᱵᱚ ᱵᱟᱹᱥᱭᱟᱹᱢ ᱵᱮᱲᱟ ᱦᱟᱜ ᱡᱚᱢ ᱫᱚ ᱱᱤᱦᱟᱹᱛ ᱜᱮ ᱫᱚᱨᱠᱟᱨ ᱠᱟᱱᱟ, ᱛᱤᱠᱤᱱ ᱵᱟᱹᱥᱭᱟᱹᱢᱟᱜ ᱡᱚᱢ ᱫᱚ᱾ ᱚᱱᱟ ᱠᱷᱟᱹᱛᱤᱨ ᱛᱮ 150 ᱴᱟᱠᱟ ᱠᱟᱛᱮᱫ ᱜᱚᱲᱚ ᱥᱚᱦᱚᱫ ᱞᱮᱠᱟ ᱮᱢ ᱦᱩᱭᱩᱜᱼᱟ᱾ ᱟᱵᱚ ᱫᱟᱠᱟ ᱡᱟᱦᱟᱸ ᱵᱚᱱ ᱡᱚᱢᱟ, ᱟᱵᱚ ᱡᱟᱦᱟᱸ ᱱᱟᱥᱛᱟ ᱦᱩᱭᱩᱜ ᱪᱮ ᱟᱵᱚᱱᱟᱜ ᱥᱟᱱᱟᱢ ᱞᱮᱠᱟᱱᱟᱜ ᱡᱟᱦᱟᱸ ᱜᱮ ᱪᱟ ᱯᱚᱠᱚᱲᱤ ᱦᱩᱭᱩᱜ, ᱱᱚᱣᱟ ᱠᱚᱵᱚᱱ ᱡᱚᱢ ᱠᱷᱟᱱ ᱫᱚ ᱱᱤᱦᱟᱹᱛ ᱜᱮ ᱯᱩᱭᱥᱟᱹ ᱴᱟᱠᱟ ᱞᱟᱹᱠᱛᱤᱜᱼᱟ᱾ ᱚᱱᱟ ᱠᱷᱟᱹᱛᱤᱨ ᱠᱚᱢ ᱥᱮ ᱠᱚᱢ 150 ᱴᱟᱠᱟ ᱠᱟᱛᱮᱫ ᱢᱤᱫᱴᱤᱡ ᱯᱟᱨ ᱦᱚᱲᱟᱜ ᱫᱚᱨᱠᱟᱨᱚᱜᱼᱟ᱾ ᱡᱟᱦᱟᱸᱭ ᱜᱮᱵᱚᱱ ᱥᱮᱴᱮᱨᱚᱜᱼᱟ, ᱱᱤᱦᱟᱹᱛ ᱜᱮ 150-200 ᱴᱟᱠᱟ ᱫᱚ ᱥᱟᱵ ᱠᱟᱛᱮᱫ ᱵᱚᱱ ᱦᱤᱡᱩᱜ ᱢᱟ, ᱛᱟᱠᱤ ᱟᱵᱚᱣᱟᱜ ᱡᱟᱦᱟᱸ ᱟᱱᱫᱳᱞᱚᱱ ᱢᱮᱱᱟᱜᱼᱟ, ᱱᱚᱣᱟᱛᱮ ᱱᱟᱭᱛᱮ ᱱᱟᱯᱟᱭ ᱛᱮ ᱦᱩᱭᱩᱜ ᱢᱟ᱾ ᱱᱤᱭᱟᱹ ᱜᱮ ᱟᱯᱮ ᱥᱟᱱᱟᱢ ᱡᱩᱣᱟᱹᱱ ᱠᱚᱲᱟ ᱠᱩᱲᱤ ᱜᱤᱫᱽᱨᱟᱹ, ᱚᱞᱚᱜ ᱯᱟᱲᱦᱟᱣ ᱠᱚᱲᱟ ᱜᱤᱫᱽᱨᱟᱹ ᱠᱩᱲᱤ ᱜᱤᱫᱽᱨᱟᱹ, ᱟᱨ ᱵᱟᱝ ᱵᱩᱫᱷᱤ ᱫᱤᱥᱟᱹᱦᱟᱱ ᱜᱮᱭᱟᱱᱟᱱ ᱦᱩᱫᱤᱥᱟᱱ ᱟᱵᱚᱨᱮᱱ ᱜᱟᱹᱠᱷᱩᱲ ᱯᱩᱨᱩᱫᱷᱩᱞ ᱠᱚᱴᱷᱮᱱ ᱱᱮᱦᱚᱨ ᱢᱮᱱᱟᱜᱼᱟ᱾ ᱚᱞ ᱪᱤᱠᱤ ᱫᱩᱞᱟᱹᱲ ᱢᱮᱱᱟᱜᱼᱟ᱾ ᱜᱩᱨᱩ ᱜᱚᱢᱠᱮ ᱢᱮᱱ ᱟᱠᱟᱫᱼᱟᱭ, "ᱢᱤᱫ ᱵᱟᱵᱮᱨ ᱛᱮ ᱛᱚᱞᱚᱜ ᱢᱟ᱾" ᱚᱞ ᱪᱤᱠᱤ ᱫᱚ ᱯᱟᱞᱮ ᱚᱱᱟ ᱵᱟᱵᱮᱨ ᱠᱟᱱ ᱜᱮᱭᱟ, ᱯᱩᱨᱟᱹ ᱡᱷᱟᱲᱠᱷᱚᱸᱰ ᱯᱚᱱᱚᱛ ᱮᱠᱫᱚᱢᱮ ᱛᱚᱞ ᱢᱤᱫᱟ᱾ ᱱᱚᱛᱮ ᱠᱚᱞᱦᱟᱱ, ᱦᱟᱱᱛᱮ ᱪᱷᱳᱴᱳ ᱱᱟᱜᱽᱯᱩᱨ, ᱟᱨ ᱵᱟᱝ ᱥᱟᱱᱛᱷᱟᱞ ᱯᱟᱨᱜᱟᱱᱟ, ᱱᱩᱠᱩ ᱯᱮᱭᱟ ᱯᱨᱚᱢᱚᱱᱰᱚᱞ ᱨᱮ ᱡᱟᱦᱟᱸ ᱟᱵᱚ ᱟᱹᱫᱤᱢ ᱠᱚ ᱢᱮᱱᱟᱜ ᱵᱚᱱᱟ, ᱥᱟᱱᱛᱟᱲ ᱠᱚ ᱢᱮᱱᱟᱜ ᱵᱚᱱᱟ, ᱵᱚᱱ ᱡᱩᱢᱤᱫᱚᱜᱼᱟ ᱟᱨ ᱫᱮᱞᱟ ᱟᱵᱚᱣᱟᱜ ᱫᱟᱹᱵᱤ ᱡᱷᱟᱲᱠᱷᱚᱸᱰ ᱨᱮᱱᱟᱝ ᱨᱟᱡᱽᱫᱷᱟᱱᱤ ᱨᱟᱸᱪᱤ ᱨᱮᱵᱚᱱ ᱫᱚᱦᱚᱭᱟ᱾ ᱱᱤᱭᱟᱹ ᱠᱚ ᱢᱮᱱ ᱠᱟᱛᱮ ᱜᱮ ᱥᱟᱱᱟᱢ ᱠᱚ ᱦᱩᱞᱥᱟᱹᱭ ᱡᱚᱦᱟᱨ᱾ ᱟᱨ ᱢᱟ 1 ᱛᱟᱹᱨᱤᱠᱷ ᱥᱟᱱᱟᱢ ᱠᱚᱵᱚᱱ ᱥᱮᱴᱮᱨᱚᱜ ᱢᱟ ᱨᱟᱸᱪᱤ ᱵᱤᱨ ᱵᱩᱫᱷᱩ ᱵᱷᱚᱜᱚᱛ ᱠᱞᱟᱵᱽ ᱨᱮ, ᱵᱷᱚᱵᱚᱱ ᱨᱮ ᱚᱸᱰᱮ ᱢᱮᱱᱟᱜᱼᱟ, ᱚᱸᱰᱮ ᱵᱚᱱ ᱥᱮᱴᱮᱨᱚᱜ ᱢᱟ᱾ ᱱᱤᱦᱟᱹᱛ ᱜᱮ ᱟᱵᱚᱣᱟᱜ ᱫᱟᱹᱵᱤ ᱵᱚᱱ ᱫᱚᱦᱚᱭᱟ᱾ ᱚᱸᱰᱮ ᱠᱷᱚᱱ ᱟᱹᱰᱤᱜᱟᱱ ᱠᱟᱛᱷᱟ ᱚᱸᱰᱮ ᱠᱷᱚᱱ ᱩᱪᱷᱱᱟᱹᱣᱟ᱾ ᱪᱮᱫ ᱪᱮᱫ ᱠᱟᱛᱷᱟ ᱩᱪᱷᱱᱟᱹᱣᱚᱜᱼᱟ, ᱚᱱᱟ ᱫᱚ ᱚᱸᱰᱮ ᱥᱮᱴᱮᱨ ᱠᱟᱛᱮᱫ ᱵᱚᱱ ᱧᱟᱢᱟᱵᱚᱱ᱾ ᱟᱨ ᱵᱟᱝ ᱟᱹᱛᱩ ᱟᱹᱛᱩ, ᱫᱤᱥᱚᱢ ᱫᱤᱥᱚᱢ, ᱡᱟᱦᱟᱸ ᱜᱮ ᱡᱷᱟᱲᱠᱷᱚᱸᱰ ᱯᱚᱱᱚᱛ ᱵᱷᱤᱛᱤᱨ ᱨᱮ ᱫᱤᱥᱚᱢ ᱠᱚ ᱛᱟᱵᱚᱱ ᱢᱮᱱᱟᱜ, ᱱᱟᱯᱟᱭ ᱛᱮ ᱚᱱᱟ ᱠᱚᱨᱮ ᱟᱵᱚ ᱵᱚᱱ ᱠᱟᱹᱢᱤᱭᱟ᱾ ᱢᱟ ᱛᱚᱵᱮ ᱱᱤᱭᱟᱹ ᱠᱚ ᱢᱮᱱ ᱠᱟᱛᱮ ᱜᱮ ᱟᱹᱞᱤᱧ ᱥᱩᱠᱩᱢᱟᱨ ᱥᱚᱨᱮᱱ, ᱡᱟᱢᱥᱮᱫᱽᱯᱩᱨ, ᱡᱷᱟᱲᱠᱷᱚᱸᱰ ᱠᱷᱚᱱ ᱥᱟᱱᱟᱢ ᱠᱚ ᱟᱹᱰᱤ ᱟᱹᱰᱤ ᱥᱟᱨᱦᱟᱣ ᱟᱨ ᱡᱚᱦᱟᱨ᱾ ᱢᱟ ᱫᱮᱞᱟ ᱥᱮᱴᱮᱨᱚᱜ ᱢᱟ, ᱫᱮᱞᱟ ᱨᱟᱸᱪᱤ, ᱨᱟᱸᱪᱤ ᱵᱚᱱ ᱥᱮᱱᱚᱜ᱾